ᱟᱫᱚ ᱱᱚᱣᱟ ᱪᱮᱛᱟᱱ ᱨᱮᱫᱚ ᱟᱹᱞᱤᱧᱟᱜ ᱢᱚᱛᱟᱢᱚᱛ ᱴᱷᱤᱠ ᱜᱮᱭᱟ, ᱠᱷᱟᱹᱞᱤ ᱟᱨ ᱢᱤᱫᱴᱟᱝ ᱨᱤᱯᱳᱨᱴ ᱟᱠᱟᱫ ᱛᱮ ᱛᱮᱦᱮᱧ ᱥᱚᱢᱟᱡᱽ ᱨᱮᱜᱮ ᱚᱰᱚᱠ ᱟᱠᱟᱱ᱾ ᱟᱫᱚ ᱱᱚᱣᱟ ᱫᱚ ᱩᱲᱤᱥᱥᱟ ᱯᱚᱱᱚᱛ ᱨᱮᱭᱟᱜ ᱵᱷᱟᱥᱟ ᱪᱮᱛᱟᱱ ᱨᱮ᱾ ᱟᱫᱚ ᱥᱚᱢᱵᱚᱞᱯᱩᱨᱤ ᱵᱷᱟᱥᱟ ᱢᱤᱫᱴᱟᱝ ᱢᱮᱱᱟᱜᱼᱟ ᱩᱲᱤᱥᱥᱟ ᱨᱮ, ᱠᱳᱥᱚᱞᱤ ᱵᱷᱟᱥᱟ ᱢᱤᱫᱴᱟᱝ, ᱟᱨ ᱚᱱᱟ ᱥᱚᱢᱵᱚᱞᱯᱩᱨᱤ᱾ ᱟᱫᱚ ᱚᱱᱟ ᱵᱷᱟᱥᱟ ᱛᱮᱫᱚ ᱩᱲᱤᱭᱟᱹ ᱛᱮᱜᱮ ᱠᱚ ᱚᱞᱟ, ᱠᱤᱱᱛᱩ ᱵᱷᱟᱥᱟ ᱨᱮ ᱚᱱᱟ ᱞᱮᱝᱜᱩᱭᱮᱡᱽ ᱨᱮᱭᱟᱜ ᱥᱚᱭᱞᱤ ᱴᱟᱜ ᱠᱟᱹᱴᱤᱡ ᱵᱷᱮᱜᱟᱨᱟ᱾ ᱟᱫᱚ ᱱᱚᱣᱟ ᱛᱮᱦᱚᱸ ᱯᱚᱫᱽᱢᱚᱥᱨᱤ ᱠᱚ, ᱥᱟᱦᱤᱛᱛᱚ ᱮᱠᱟᱰᱮᱢᱤ, ᱚᱱᱟ ᱠᱚ ᱯᱩᱨᱚᱥᱠᱟᱨ ᱠᱚ ᱧᱟᱢ ᱟᱠᱟᱫᱼᱟ᱾ ᱟᱠᱚ ᱥᱟᱦᱤᱛᱛᱚ ᱠᱚ ᱚᱞ ᱟᱠᱟᱫᱼᱟ, ᱩᱯᱚᱱᱱᱟᱥ ᱠᱚ ᱚᱞ ᱟᱠᱟᱫᱼᱟ, ᱨᱟᱢᱟᱭᱚᱱ ᱢᱚᱦᱟᱵᱷᱟᱨᱚᱛ ᱠᱚ ᱱᱚᱣᱟ ᱵᱷᱟᱥᱟ ᱛᱮᱠᱚ ᱚᱞ ᱟᱠᱟᱫᱼᱟ, ᱠᱚ ᱯᱞᱮᱭᱮᱜᱼᱟ᱾ ᱮᱵᱚᱝ ᱟᱠᱚᱣᱟᱜ ᱰᱤᱢᱟᱱᱰ ᱱᱚᱣᱟ ᱠᱟᱱᱟ ᱡᱮ ᱳᱰᱤᱥᱟ ᱥᱚᱨᱠᱟᱨ ᱟᱞᱮ ᱳᱰᱤᱥᱟ ᱨᱮ ᱫᱤᱛᱤᱭᱚ ᱨᱟᱡᱽ ᱵᱷᱟᱥᱟ ᱢᱮᱱᱛᱮ ᱢᱟᱱᱭᱚᱛᱟᱭ ᱮᱢᱟ ᱞᱮᱢᱟ᱾ ᱟᱫᱚ ᱱᱚᱣᱟ ᱢᱮᱱ ᱨᱮᱭᱟᱜ ᱤᱧᱟᱹᱜ ᱩᱫᱽᱫᱮᱥᱥᱚ ᱫᱚ ᱱᱚᱣᱟ ᱠᱟᱱᱟ, ᱟᱵᱚᱣᱟᱜ ᱜᱚᱢᱠᱮ ᱛᱤᱠᱤᱱ ᱦᱚᱛᱮᱛᱮ 2003 ᱢᱚᱥᱤᱦᱟ ᱨᱮ ᱨᱟᱡᱽ ᱵᱷᱟᱥᱟ ᱢᱮᱱᱛᱮ, ᱵᱷᱟᱥᱟ ᱢᱮᱱᱛᱮ ᱚᱥᱴᱚᱢ ᱚᱱᱩᱪᱪᱷᱮᱫ ᱨᱮ ᱥᱟᱢᱤᱞ ᱟᱠᱟᱱᱟ᱾ ᱡᱟᱦᱟᱸ ᱯᱷᱚᱞᱚ ᱨᱮ ᱛᱮᱦᱮᱧ ᱫᱷᱟᱹᱨᱤᱡ ᱟᱵᱚ ᱱᱚᱣᱟ ᱞᱟᱹᱜᱤᱫ ᱵᱟᱵᱚ ᱰᱤᱢᱟᱱᱰ ᱫᱟᱲᱮᱭᱟᱜ ᱠᱟᱱᱟ᱾ ᱟᱵᱚᱨᱮᱱ ᱦᱚᱸ ᱱᱚᱝᱠᱟ ᱠᱚ ᱧᱟᱢᱮᱫ, ᱢᱚᱱᱛᱨᱤ ᱯᱩᱨᱚᱥᱠᱟᱨ ᱠᱚ ᱧᱟᱢᱮᱫ, ᱟᱨ ᱥᱟᱦᱤᱛᱛᱚ ᱮᱠᱟᱰᱮᱢᱤ ᱦᱚᱸᱠᱚ ᱧᱟᱢᱮᱫ, ᱚᱱᱱᱟᱱᱱᱚ ᱦᱚᱸᱠᱚ ᱧᱟᱢᱮᱫ᱾ ᱛᱚ ᱟᱵᱚᱣᱟᱜ ᱵᱚᱦᱚᱜ ᱨᱮ ᱟᱵᱚᱨᱮᱱ ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ ᱵᱟ ᱡᱟᱦᱟᱸᱭ ᱠᱚ ᱧᱟᱢᱮᱫ, ᱟᱥᱮᱠᱟ, ᱢᱟᱹᱡᱷᱤ ᱯᱟᱨᱜᱟᱱᱟ ᱢᱚᱦᱚᱞ, ᱟᱵᱚ ᱵᱷᱟᱥᱟ ᱪᱮᱫ ᱞᱮᱠᱟᱛᱮ ᱵᱚ ᱥᱛᱷᱟᱯᱤᱛ ᱦᱚᱪᱚᱭᱟ, ᱟᱵᱚ ᱳᱰᱤᱥᱟ ᱨᱮ ᱦᱳᱠ, ᱠᱤ ᱡᱷᱟᱲᱠᱷᱚᱸᱰ ᱨᱮᱢᱟ ᱱᱤᱦᱟᱹᱛᱤ ᱫᱚᱨᱠᱟᱨ᱾ ᱱᱚᱣᱟ ᱠᱚᱫᱚ ᱟᱵᱚ ᱪᱤᱱᱛᱟᱹᱭᱟ, ᱠᱤᱱᱛᱩ ᱱᱩᱠᱩᱣᱟᱜ ᱢᱮᱱ ᱧᱮᱞ ᱠᱟᱛᱮ ᱤᱧᱟᱹᱜ ᱢᱮᱱ ᱨᱮᱭᱟᱜ ᱩᱫᱽᱫᱮᱥ, ᱱᱩᱠᱩ ᱫᱚ ᱦᱩᱰᱤᱧ ᱦᱩᱰᱤᱧ ᱟᱵᱚ ᱫᱚ ᱵᱟᱵᱚ ᱰᱤᱢᱟᱱᱰᱮᱫ᱾ ᱱᱤᱭᱟᱹ ᱵᱚᱲᱚ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ ᱜᱮ ᱟᱞᱮ ᱫᱚ ᱵᱷᱟᱥᱟ ᱮᱢᱟ ᱞᱮᱯᱮ, ᱟᱞᱮ ᱫᱷᱚᱨᱚᱢ ᱮᱢᱟ ᱞᱮᱯᱮ, ᱱᱩᱭ ᱜᱮ ᱰᱤᱢᱟᱱᱰᱮᱫᱼᱟ᱾ ᱟᱨ ᱟᱠᱚ ᱫᱚ ᱢᱮᱫ ᱜᱮ ᱵᱟᱭ ᱢᱩᱥᱟᱹᱲ ᱟᱠᱟᱱᱟ ᱱᱤᱛ ᱫᱷᱟᱹᱵᱤᱡ ᱛᱮ᱾ ᱮᱱᱠᱷᱟᱱ ᱧᱟᱢᱟᱢ ᱪᱮᱫ ᱞᱮᱠᱟ? ᱵᱚᱨᱚᱝ ᱡᱟᱦᱟᱸ ᱜᱮ ᱦᱳᱠ, ᱱᱚᱣᱟ ᱠᱚ ᱩᱭᱦᱟᱹᱨ ᱠᱮᱫ ᱛᱮ ᱛᱮᱦᱮᱧ ᱤᱧᱟᱹᱜ ᱱᱚᱝᱠᱟ ᱜᱮ ᱥᱟᱱᱟ ᱠᱤᱫᱤᱧᱟ᱾ ᱥᱮᱸᱜᱮᱞ ᱚᱵᱷᱤᱡᱟᱱ ᱛᱮᱦᱮᱧ ᱡᱟᱦᱟᱸ ᱦᱩᱭᱩᱜ ᱟᱠᱟᱫ ᱵᱚᱱᱟ, ᱡᱟᱦᱟᱸ ᱫᱤᱠ ᱫᱚᱨᱥᱚᱱ ᱚᱞ ᱢᱮᱱᱟᱜᱼᱟ, ᱵᱷᱟᱥᱟ ᱪᱮᱫ ᱞᱮᱠᱟᱛᱮ ᱧᱟᱢᱚᱜᱼᱟ, ᱚᱱᱟ ᱫᱚ ᱠᱩᱨᱩᱢᱩᱴᱩ ᱫᱚᱨᱠᱟᱨ ᱠᱟᱱᱟ᱾ ᱱᱩᱠᱩ ᱠᱚ ᱪᱮᱫ ᱢᱟ ᱡᱮ ᱪᱮᱫ ᱞᱮᱠᱟᱛᱮ ᱟᱵᱚ ᱵᱷᱟᱥᱟ ᱵᱚᱱ ᱧᱟᱢ ᱫᱟᱲᱮᱭᱟᱜᱼᱟ, ᱫᱷᱚᱨᱚᱢ ᱵᱚᱱ ᱧᱟᱢ ᱫᱟᱲᱮᱭᱟᱜᱼᱟ᱾ ᱟᱫᱚ ᱱᱚᱣᱟ ᱪᱮᱛᱟᱱ ᱱᱚᱣᱟ ᱧᱮᱞ ᱠᱮᱫ ᱛᱮ ᱛᱮᱦᱮᱧ ᱯᱮᱯᱟᱨ ᱤᱧ ᱯᱟᱲᱦᱟᱣ ᱠᱮᱫ ᱛᱮᱧ ᱵᱟᱲᱟᱭ ᱠᱮᱜᱼᱟ, ᱱᱩᱠᱩ ᱫᱚ ᱢᱤᱫᱴᱟᱝ ᱡᱮᱞᱟ ᱨᱮᱱ ᱦᱚᱲ ᱜᱮ ᱟᱠᱚ ᱢᱤᱫᱴᱟᱝ ᱵᱷᱟᱥᱟ ᱠᱚ ᱧᱟᱢ ᱠᱟᱱᱟ, ᱟᱞᱮ ᱥᱤᱠᱨᱤᱛᱤ ᱮᱢᱟ ᱞᱮᱯᱮ, ᱟᱞᱮᱭᱟᱜ ᱱᱤᱡᱚᱨᱟᱜ ᱵᱷᱟᱥᱟ ᱛᱟᱞᱮ ᱜᱮ ᱮᱢᱟ ᱞᱮᱯᱮ᱾ ᱟᱫᱚ ᱡᱟ ᱩᱱᱤ ᱧᱮᱞ ᱞᱮᱫ ᱛᱮᱧ ᱢᱮᱱ ᱠᱮᱜᱼᱟ ᱛᱟᱵᱚ, ᱛᱚ ᱚᱱᱮ ᱚᱱᱠᱟ ᱜᱮ ᱟᱵᱚ ᱠᱩᱨᱩᱢᱩᱴᱩ ᱠᱟᱛᱮ ᱟᱵᱚ ᱦᱚᱸ ᱚᱱᱠᱟ ᱰᱤᱢᱟᱱᱰ ᱫᱚᱨᱠᱟᱨ, ᱟᱞᱮ ᱦᱚᱸ ᱨᱟᱡᱽ ᱵᱷᱟᱥᱟ ᱮᱢᱟ ᱞᱮᱯᱮ, ᱡᱷᱟᱲᱠᱷᱚᱸᱰ ᱫᱤᱥᱚᱢ ᱨᱮ ᱯᱨᱚᱛᱷᱚᱢ ᱨᱟᱡᱽ ᱵᱷᱟᱥᱟ, ᱟᱨ ᱚᱱᱱᱚ ᱡᱟᱦᱟᱸ ᱨᱟᱡᱽᱡᱚ ᱛᱟᱦᱮᱸᱭᱮᱱᱟ ᱛᱟᱞᱮ, ᱟᱞᱮ ᱫᱚ ᱫᱤᱛᱤᱭᱚ ᱨᱟᱡᱽ ᱵᱷᱟᱥᱟ ᱱᱤᱦᱟᱹᱛ ᱜᱮ ᱫᱚᱨᱠᱟᱨ ᱠᱟᱱ ᱜᱮᱭᱟ᱾ ᱟᱫᱚ ᱱᱚᱣᱟ ᱠᱚᱫᱚ ᱟᱵᱚ ᱡᱮᱢᱚᱱ ᱥᱮᱸᱜᱮᱞ ᱚᱵᱷᱤᱡᱟᱱ ᱞᱮ ᱪᱮᱥᱴᱟᱭᱮᱫᱟ, ᱟᱵᱚ ᱚᱫᱷᱭᱚᱠᱥᱚ ᱛᱟᱵᱚ ᱡᱟᱦᱟᱸᱭ ᱠᱤ ᱥᱟᱞᱠᱷᱟᱱ ᱢᱩᱨᱢᱩ ᱜᱚᱢᱠᱮ, ᱟᱨ ᱪᱷᱟᱲᱟ ᱫᱤᱛᱤᱭᱚ ᱡᱟᱦᱟᱸᱭ ᱠᱚ ᱛᱟᱦᱮᱱᱟ, ᱫᱤᱛᱤᱭᱚ ᱡᱟᱦᱟᱸᱭ ᱯᱟᱨᱴᱤ ᱠᱚ ᱛᱟᱦᱮᱱᱟ, ᱩᱱᱠᱩᱣᱟᱜ ᱫᱚ ᱱᱤᱛ ᱯᱚᱨᱡᱚᱱᱛᱚ ᱟᱨ ᱟᱵᱚᱨᱮᱱ MLA MP ᱦᱚᱸ ᱵᱟᱠᱚ ᱨᱚᱲᱮᱫᱼᱟ᱾ ᱠᱤᱱᱛᱩ ᱱᱚᱣᱟ ᱡᱮ ᱛᱮᱦᱮᱧ ᱯᱮᱯᱟᱨ ᱨᱮ ᱚᱞ ᱟᱠᱟᱱᱟ, ᱵᱤᱨᱳᱫᱷᱤ ᱫᱚᱞ ᱱᱮᱛᱟ ᱯᱨᱚᱥᱚᱱ ᱟᱪᱟᱨᱡᱚ, ᱩᱱᱤ ᱢᱤᱫᱴᱟᱝ MLA, ᱩᱱᱤ ᱨᱟᱡᱽᱡᱚ, ᱯᱟᱨᱞᱟᱢᱮᱱᱴ, ᱥᱚᱨᱤ, ᱟᱥᱮᱢᱵᱞᱤ ᱨᱮ ᱨᱟᱠᱟᱵ ᱟᱠᱟᱫ ᱡᱮ ᱵᱟᱝ, ᱟᱞᱮ ᱫᱚ ᱱᱚᱣᱟ ᱵᱷᱟᱥᱟ ᱮᱢᱟ ᱞᱮᱯᱮ᱾ ᱟᱵᱚᱨᱮᱱ ᱫᱚ ᱩᱱᱟᱹᱜ ᱰᱷᱮᱨ MLA ᱢᱮᱱᱟᱜ ᱠᱚᱣᱟ, MP ᱢᱮᱱᱟᱜ ᱠᱚᱣᱟ, ᱚᱱᱟ ᱵᱷᱟᱥᱟ ᱪᱚᱞᱚᱱᱚᱜ ᱢᱟ ᱢᱮᱱᱛᱮ ᱵᱟᱠᱚ ᱢᱮᱱ ᱫᱟᱲᱮᱭᱟᱜᱼᱟ᱾ ᱪᱮᱫ ᱫᱷᱚᱨᱚᱢ ᱞᱮ ᱧᱟᱢ ᱢᱟ, ᱫᱷᱚᱨᱚᱢ ᱠᱚ ᱚᱱᱟ ᱫᱚ᱾ ᱟᱫᱚ ᱟᱵᱚᱨᱮᱱ ᱱᱮᱛᱟ ᱱᱚᱜᱼᱚ ᱱᱚᱝᱠᱟ, ᱟᱨ ᱱᱮᱛᱟ ᱦᱚᱛᱮᱡ ᱛᱮᱜᱮ ᱡᱚᱛᱚ ᱠᱤᱪᱷᱩ ᱧᱟᱢᱚᱜᱼᱟ, ᱱᱮᱛᱟ ᱜᱮ ᱵᱟᱠᱚ ᱢᱮᱱ ᱫᱟᱲᱮᱭᱟᱜᱼᱟ᱾ ᱟᱫᱚ ᱟᱵᱚ ᱴᱷᱤᱠ ᱚᱱᱠᱟᱱ ᱱᱮᱛᱟ ᱵᱟᱵᱚ ᱵᱟᱪᱷᱟᱣ ᱫᱟᱲᱮᱭᱟᱜᱼᱟ᱾ ᱚᱱᱠᱟᱱ ᱱᱮᱛᱟ ᱵᱚᱱ ᱵᱟᱪᱷᱟᱣ ᱞᱮᱠᱚ ᱠᱷᱟᱱ ᱟᱵᱚᱣᱟᱜ ᱠᱟᱛᱷᱟ ᱚᱸᱰᱮ ᱠᱚ ᱵᱩᱡᱷᱟᱹᱣ ᱫᱟᱲᱮᱭᱟᱜᱼᱟ, ᱠᱚ ᱢᱮᱱ ᱫᱟᱲᱮᱭᱟᱜᱼᱟ᱾ ᱟᱫᱚ ᱜᱚᱢᱠᱮ ᱢᱟ ᱱᱤᱭᱟᱹ ᱠᱚ ᱩᱭᱦᱟᱹᱨ ᱠᱮᱫ ᱛᱮ ᱛᱟᱵᱚᱧ ᱢᱮᱱ ᱧᱚᱜ ᱠᱮᱭᱟ᱾ ᱟᱨ ᱱᱤᱱᱟᱹᱜ ᱢᱮᱱ ᱠᱟᱛᱮ ᱜᱚᱢᱠᱮ ᱛᱟᱹᱠᱤᱱ ᱥᱟᱶᱛᱮ ᱡᱟᱦᱟᱸ ᱠᱚ ᱡᱚᱲᱟᱣ ᱟᱠᱟᱱ ᱡᱚᱛᱚ ᱠᱚᱜᱮ ᱟᱹᱞᱤᱧᱟᱜ ᱥᱤᱸᱜᱟᱹᱲ ᱥᱮᱸᱜᱮᱞ ᱡᱚᱦᱟᱨ ᱪᱟᱞ ᱠᱟᱛᱮ ᱱᱚᱰᱮ ᱜᱮᱞᱤᱧ ᱛᱷᱩᱠᱩᱢ ᱠᱮᱜᱼᱟ᱾ ᱢᱟ ᱥᱟᱱᱟᱢ ᱠᱚᱜᱮ ᱡᱚᱦᱟᱨ᱾ ᱤᱧ ᱥᱮᱫ ᱠᱷᱚᱡ, ᱤᱧ ᱢᱚᱫᱚᱱ ᱢᱩᱨᱢᱩ, ᱢᱚᱦᱮᱥᱯᱩᱨ, ᱯᱟᱠᱩᱲ, ᱡᱷᱟᱲᱠᱷᱚᱸᱰ, ᱥᱟᱱᱛᱟᱲ ᱯᱟᱨᱜᱟᱱᱟ ᱯᱨᱚᱢᱚᱱᱰᱚᱞ ᱢᱟᱦᱟᱥᱚᱪᱤᱵᱽ, ᱥᱮᱸᱜᱮᱞ ᱢᱟᱹᱡᱷᱤ ᱯᱟᱨᱜᱟᱱᱟ ᱢᱟᱰᱣᱟ᱾ ᱟᱫᱚ ᱤᱧ ᱥᱮᱫ ᱠᱷᱚᱡ ᱵᱩᱡᱷᱟᱹᱣ ᱞᱮᱠᱟᱛᱮ, ᱱᱚᱜᱼᱚᱭ ᱟᱵᱚ ᱟᱹᱫᱤᱵᱟᱹᱥᱤ ᱥᱚᱢᱟᱡᱽ ᱱᱤᱛᱚᱜ ᱜᱩᱡᱩᱜ ᱦᱚᱨᱟ ᱨᱮ, ᱵᱚᱰᱟᱨ ᱨᱮ ᱛᱤᱸᱜᱩ ᱟᱠᱟᱱ ᱞᱮᱠᱟ ᱜᱮ ᱵᱩᱡᱷᱟᱹᱜ ᱠᱟᱱ ᱡᱮ ᱟᱵᱚᱨᱮᱱ ᱟᱹᱫᱤᱵᱟᱹᱥᱤ ᱠᱚ ᱦᱚᱲ ᱵᱟᱝ ᱵᱩᱡᱷᱟᱹᱜ ᱠᱟᱨᱚᱱ ᱛᱮ, ᱟᱨ ᱟᱵᱚ ᱢᱟ ᱠᱟᱹᱢᱤ ᱠᱟᱱ ᱜᱮᱭᱟᱵᱚᱱ ᱜᱚᱢᱠᱮ, ᱫᱤᱥᱟ ᱱᱤᱨᱫᱮᱥ ᱞᱮᱠᱟᱛᱮ ᱟᱹᱰᱤ ᱠᱩᱨᱩᱢᱩᱴᱩ ᱢᱮᱱᱟᱜ ᱵᱚᱱ ᱜᱮᱭᱟ᱾ ᱟᱫᱚ ᱰᱷᱮᱨ ᱱᱤᱛᱚᱜ ᱵᱟᱨᱭᱟ ᱜᱟᱱ ᱵᱤᱱᱫᱩ ᱜᱚᱢᱠᱮ ᱢᱮᱱ ᱠᱮᱫᱟ ᱡᱮ ᱠᱟᱹᱢᱤ ᱢᱟ ᱠᱟᱹᱢᱤ ᱠᱟᱱ ᱜᱮᱭᱟ ᱯᱮ, ᱟᱫᱚ ᱪᱤᱠᱟᱛᱮ ᱱᱩᱠᱩ ᱪᱟᱹᱠᱨᱤᱡᱤᱵᱤ ᱰᱟᱠᱛᱟᱨ ᱠᱚ, ᱵᱩᱫᱽᱫᱷᱤᱡᱤᱵᱤ ᱠᱚ ᱥᱮ ᱥᱴᱩᱰᱮᱱᱴ ᱠᱚ, ᱱᱩᱠᱩ ᱟᱵᱚᱣᱟᱜ ᱠᱟᱹᱢᱤ ᱱᱤᱛᱚᱜ ᱨᱮ ᱵᱚᱱ ᱜᱟᱛᱮ ᱠᱚ ᱞᱟᱹᱜᱤᱫ ᱪᱮᱫ ᱩᱯᱟᱹᱭ ᱵᱤᱪᱟᱹᱨ ᱦᱩᱭᱩᱜ ᱛᱟᱵᱚᱱᱟ? ᱟᱫᱚ ᱠᱷᱟᱴᱚ ᱛᱮ ᱤᱧ ᱫᱚ ᱱᱤᱱᱟᱹᱜ ᱜᱮ ᱤᱧᱟᱹᱜ ᱵᱤᱪᱟᱹᱨ ᱞᱮᱠᱟᱛᱮ, ᱡᱮ ᱱᱚᱜᱼᱚᱭ ᱟᱵᱚ ᱫᱚ ᱥᱟᱨᱱᱟ ᱫᱷᱚᱨᱚᱢ ᱠᱳᱰ ᱞᱟᱹᱜᱤᱫ ᱛᱮ ᱜᱚᱢᱠᱮ ᱟᱹᱰᱤ ᱪᱮᱛᱟᱱ ᱫᱚᱨᱡᱟ ᱨᱮ ᱢᱟᱦᱟᱢᱩᱦᱤᱢ ᱨᱟᱥᱴᱨᱚᱯᱚᱛᱤ ᱫᱷᱟᱹᱨᱤᱡ ᱟᱵᱚ ᱜᱮ DC ᱢᱟᱨᱯᱷᱚᱛ ᱠᱚᱵᱚᱱ ᱮᱢ ᱟᱠᱟᱫᱟ᱾ ᱟᱨ ᱚᱱᱟ ᱨᱮᱭᱟᱜ ᱨᱤᱥᱤᱵᱷᱤᱝ ᱠᱚᱯᱤ ᱟᱵᱚ ᱴᱷᱮᱱ ᱦᱮᱱᱟᱜᱼᱟ᱾ ᱟᱨ ᱱᱚᱣᱟ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱞᱟᱹᱜᱤᱫ ᱦᱚᱸ ᱡᱷᱟᱲᱠᱷᱚᱸᱰ ᱨᱮ ᱢᱩᱠᱷᱭᱚᱢᱚᱱᱛᱨᱤ ᱟᱵᱚ ᱪᱤᱴᱷᱤ DC ᱢᱟᱨᱯᱷᱚᱛ ᱦᱚᱸᱵᱚᱱ ᱮᱢ ᱟᱠᱟᱫᱟ, ᱚᱱᱟ ᱠᱚ ᱨᱤᱥᱤᱵᱷᱤᱝ ᱠᱚᱯᱤ ᱦᱮᱱᱟᱜᱼᱟ ᱟᱵᱚ ᱴᱷᱮᱱ᱾ ᱟᱨ ᱟᱵᱚ ᱱᱤᱛᱚᱜ ᱡᱩᱢᱤᱫ ᱵᱟᱠᱷᱮᱬ ᱤᱢᱯᱚᱨᱴᱮᱱᱴ ᱜᱮᱭᱟ, ᱱᱚᱣᱟ ᱦᱚᱸ ᱟᱵᱚ ᱴᱷᱮᱡ ᱢᱮᱱᱟᱜᱼᱟ᱾ ᱟᱫᱚ ᱤᱧᱟᱹᱜ ᱢᱮᱱ ᱫᱚ ᱱᱤᱱᱟᱹᱜ ᱜᱮ, ᱱᱚᱣᱟ ᱠᱚ ᱨᱤᱥᱤᱵᱷᱤᱝ ᱠᱚᱯᱤ ᱡᱮ ᱠᱤ ᱛᱷᱚᱲᱟ ᱟᱵᱚ ᱫᱟᱭᱤ ᱠᱚ ᱦᱩᱭᱩᱜ ᱛᱟᱵᱚᱱᱟ, ᱡᱮ ᱥᱮᱸᱜᱮᱞ ᱠᱟᱨᱠᱟᱨᱛᱟ ᱡᱚ ᱠᱮᱯᱴᱮᱱ ᱞᱮᱠᱟ ᱦᱮᱱᱟᱜ ᱵᱚᱱᱟ, ᱡᱚᱛᱚ ᱯᱚᱧᱪᱟᱭᱮᱛ ᱞᱮᱵᱮᱞ ᱨᱮᱦᱚᱸ ᱦᱮᱱᱟᱜ ᱵᱚᱱᱟ᱾ ᱟᱫᱚ ᱱᱚᱣᱟ ᱜᱮ ᱟᱵᱚ ᱩᱱᱠᱩ ᱚᱠᱚᱭ ᱵᱚ ᱪᱟᱹᱠᱨᱤ ᱡᱤᱣᱤ ᱠᱚ, ᱩᱱᱠᱩ ᱵᱟᱰᱟᱭ ᱜᱮ ᱟᱯᱱᱟᱨ ᱯᱚᱧᱪᱟᱭᱮᱛ ᱨᱮ ᱢᱮᱱᱟᱜ ᱠᱚ, ᱱᱚᱣᱟ ᱠᱚᱯᱤ ᱮᱢ ᱠᱟᱛᱮ ᱵᱚᱱ ᱢᱮᱛᱟ ᱠᱚᱣᱟ, ᱢᱟ ᱱᱚᱜᱼᱚ ᱱᱚᱣᱟ ᱨᱮ ᱪᱮᱫ ᱞᱮᱠᱟᱛᱮ ᱟᱵᱚ ᱱᱚᱣᱟ ᱵᱚᱱ ᱦᱟᱹᱥᱤᱞ ᱫᱟᱲᱮᱭᱟᱜᱼᱟ, ᱱᱚᱣᱟ ᱚᱱᱟ ᱵᱚᱱ ᱮᱢᱟ ᱠᱚᱣᱟ᱾ ᱫᱚᱥᱟᱨ ᱠᱟᱛᱷᱟ, ᱢᱩᱠᱷᱭᱚᱢᱚᱱᱛᱨᱤᱭᱟᱜ ᱚᱱᱟ ᱠᱚᱯᱤ ᱦᱚᱸ ᱵᱚᱱ ᱮᱢ ᱟᱠᱟᱫ, ᱱᱚᱣᱟ ᱠᱚ ᱥᱴᱩᱰᱮᱱᱴ ᱠᱚᱦᱚᱸ, ᱟᱨ ᱤᱱᱟᱹ ᱠᱟᱛᱮ ᱵᱚᱱ ᱢᱮᱛᱟ ᱠᱚᱣᱟ ᱱᱚᱣᱟ ᱨᱮ ᱪᱮᱫ ᱞᱮᱠᱟᱛᱮ ᱜᱚᱲᱚ ᱠᱟᱛᱮ ᱟᱵᱚ ᱱᱚᱣᱟ ᱵᱚᱱ ᱦᱟᱹᱥᱤᱞᱟ᱾ ᱟᱨ ᱱᱚᱣᱟ ᱛᱟᱭᱚᱢ ᱛᱮ ᱩᱱᱠᱩ ᱚᱱᱟ ᱨᱮᱵᱚᱱ ᱠᱩᱞᱤ ᱠᱚᱣᱟ, ᱫᱩᱲᱩᱵ ᱠᱚᱣᱟ ᱵᱚᱱ, ᱟᱨ ᱚᱱᱟ ᱨᱮ ᱪᱮᱫ ᱡᱚᱵᱟᱵ ᱠᱚ ᱮᱢᱟ ᱡᱮ ᱱᱚᱣᱟ ᱠᱟᱹᱢᱤᱭᱟᱞᱮ ᱥᱮᱸᱜᱮᱞ ᱚᱵᱷᱤᱭᱟᱱ ᱠᱚᱣᱟᱜ ᱯᱟᱹᱨᱥᱤ ᱡᱤᱛᱠᱟᱹᱨᱤᱭᱟᱹ ᱡᱤᱣᱮᱫ ᱵᱚᱸᱜᱟ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱱᱚᱜᱼᱚᱭ ᱟᱹᱰᱤ ᱠᱩᱨᱵᱟᱱ ᱞᱟᱜᱟᱣ ᱠᱟᱱᱟ᱾ ᱱᱚᱣᱟ ᱨᱮ ᱪᱮᱫ ᱞᱮᱠᱟ ᱟᱯᱮᱭᱟᱜ ᱢᱚᱱᱮ ᱡᱤᱣᱤ, ᱪᱮᱫ ᱞᱮᱠᱟ ᱱᱚᱣᱟ ᱨᱮ ᱜᱚᱲᱚ ᱜᱚᱯᱚᱲᱚ, ᱪᱮᱫ ᱞᱮᱠᱟ ᱱᱚᱣᱟ ᱨᱮ ᱦᱩᱫᱤᱥ ᱵᱤᱪᱟᱹᱨ, ᱢᱟ ᱱᱚᱣᱟ ᱦᱚᱸ ᱵᱤᱪᱟᱹᱨ ᱯᱮ ᱟᱨ ᱟᱞᱮ ᱞᱟᱹᱭ ᱟᱞᱮ ᱯᱮ᱾ ᱟᱨ ᱵᱟᱠᱷᱟᱡ ᱱᱚᱣᱟ ᱨᱮ ᱵᱩᱡᱷᱟᱹᱣ ᱠᱟᱛᱮ ᱡᱩᱫᱤ ᱢᱚᱡᱽ ᱜᱮ ᱠᱷᱟᱱ ᱫᱮᱞᱟ ᱜᱚᱲᱚ ᱠᱟᱛᱮ ᱱᱚᱣᱟ ᱵᱚᱱ ᱡᱤᱛᱠᱟᱹᱨᱟ, ᱟᱨ ᱵᱟᱠᱷᱟᱡ ᱱᱚᱣᱟ ᱱᱤᱛᱚᱜ ᱥᱚᱢᱟᱡᱽ ᱫᱚ ᱚᱠᱟ ᱜᱷᱟᱴ ᱨᱮᱦᱚᱸ ᱟᱵᱚ ᱟᱹᱫᱤᱵᱟᱹᱥᱤ ᱥᱚᱢᱟᱡᱽ ᱵᱟᱹᱱᱩᱜᱼᱟ᱾ ᱱᱤᱛᱚᱜ ᱫᱚ ᱟᱹᱛᱩᱜ ᱦᱚᱨᱟ ᱨᱮ᱾ ᱟᱨ ᱱᱚᱣᱟ ᱡᱩᱢᱤᱫ ᱵᱟᱠᱷᱮᱬ ᱦᱚᱸ ᱟᱵᱚ ᱛᱷᱚᱲᱟ ᱠᱩᱨᱩᱢᱩᱴᱩ ᱦᱩᱭᱩᱜ ᱛᱟᱵᱚᱱᱟ, ᱚᱱᱟ ᱡᱮᱨᱚᱠᱥ ᱠᱟᱛᱮ ᱥᱴᱩᱰᱮᱱᱴ ᱠᱚ ᱟᱨ ᱠᱚ ᱠᱚᱢ ᱥᱮ ᱠᱚᱢ ᱱᱤᱛᱚᱜ ᱫᱚ ᱢᱟᱹᱡᱷᱤ ᱠᱚᱦᱚᱸ ᱡᱟᱱᱠᱟᱨ ᱢᱟᱹᱡᱷᱤ ᱫᱚ ᱱᱚᱣᱟ ᱠᱚ ᱯᱨᱚᱛᱤ ᱮᱢ ᱠᱟᱛᱮ ᱜᱮ ᱩᱱᱠᱩ ᱥᱚᱸᱜᱮ ᱡᱳᱜᱟᱡᱳᱜᱽ ᱜᱮ ᱤᱧᱟᱹᱜ ᱫᱚ ᱩᱯᱞᱚᱵᱽᱫᱷᱤᱧ ᱟᱹᱭᱠᱟᱹᱣ ᱮᱫᱟ᱾ ᱟᱫᱚ ᱢᱟ ᱤᱧ ᱥᱮᱫ ᱠᱷᱚᱱ ᱫᱚ ᱱᱮᱜᱼᱮ ᱱᱤᱝᱠᱟ ᱜᱚᱢᱠᱮ ᱛᱟᱹᱠᱤᱱ ᱡᱚᱲᱟᱣ ᱟᱠᱟᱱ ᱥᱚᱸᱜᱮ ᱡᱚᱛᱚ ᱜᱮ ᱤᱧ ᱢᱟ ᱠᱟᱛᱷᱟ ᱫᱚ ᱢᱩᱪᱟᱹᱫ᱾ ᱢᱩᱪᱟᱹᱫ ᱠᱤᱫᱟᱹᱧ᱾ ᱢᱟ ᱥᱮᱸᱜᱮᱞ ᱡᱚᱦᱟᱨ᱾